ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱩᱲᱤᱥᱥᱟ ᱨᱮᱱ ᱥᱟᱱᱛᱟᱲ ᱦᱚᱯᱚᱱ ᱜᱚᱢᱦᱟ ᱯᱚᱨᱚᱵᱽ ᱠᱚ ᱢᱟᱱᱟᱣ ᱵᱟᱛᱟᱣ ᱮᱫᱟ᱾ ᱯᱷᱮᱠ ST certificate ᱴᱮᱠᱟᱣ ᱫᱟᱨᱟᱢ ᱞᱟᱹᱜᱤᱫ ᱚᱲᱟᱜ ᱚᱲᱟᱜ ᱥᱮᱱ ᱠᱟᱛᱮ ᱥᱟᱨᱴᱤᱯᱷᱤᱠᱮᱴ ᱮᱢ ᱯᱚᱥᱪᱤᱢ ᱢᱮᱫᱽᱱᱤᱯᱩᱨ ᱡᱮᱞᱟ ᱜᱷᱟᱴᱟᱞ ᱴᱚᱴᱷᱟ ᱨᱮ᱾ ᱫᱮᱣᱜᱷᱚᱨ ᱮᱭᱟᱨᱯᱳᱨᱴ ᱫᱚ ᱥᱤᱫᱩ ᱠᱟᱹᱱᱦᱩ ᱢᱩᱨᱢᱩ ᱮᱭᱟᱨᱯᱳᱨᱴ ᱦᱩᱭ ᱦᱚᱪᱚᱭ ᱫᱟᱹᱵᱤ ᱟᱹᱫᱤᱵᱟᱹᱥᱤ ᱥᱚᱵᱷᱟᱣᱟᱜ ᱜᱟᱞᱢᱟᱨᱟᱣ ᱟᱠᱷᱲᱟ᱾ ᱨᱟᱱᱤᱜᱚᱸᱡᱽ ᱨᱮᱱᱟᱜ ᱠᱚᱫᱚᱢᱰᱟᱸᱜᱟ ᱟᱛᱳ ᱨᱮᱱᱟᱜ ᱡᱟᱦᱮᱨ ᱟᱹᱠᱷᱨᱤᱧ ᱵᱤᱨᱩᱫᱷ ᱟᱛᱳ ᱦᱚᱲ ᱯᱨᱚᱢᱳᱴᱟᱨ ᱫᱟᱞᱟᱞ ᱴᱷᱮᱱ ᱠᱷᱚᱱ ᱠᱚ ᱨᱩᱠᱷᱤᱭᱟᱹ ᱫᱟᱨᱟᱢ ᱠᱮᱫᱟ᱾ ᱫᱩᱣᱟᱨᱮ ᱥᱚᱨᱠᱟᱨ ᱯᱨᱚᱠᱚᱞᱯᱚ ᱨᱮ ᱟᱹᱛᱷᱟᱹᱲᱤ ᱵᱤᱱᱟᱹ ᱛᱚᱫᱚᱱᱛᱚ ᱠᱟᱛᱮ ST certificate ᱮᱢ ᱯᱨᱚᱛᱤᱵᱟᱫ ᱠᱮᱫᱟ ᱠᱚ ᱩᱛᱛᱚᱨ ᱵᱚᱝᱜᱚ ᱨᱮᱱ ᱟᱹᱫᱤᱵᱟᱹᱥᱤ ᱥᱟᱱᱛᱟᱲ ᱠᱚ᱾ ᱨᱟᱠᱷᱤ ᱯᱩᱨᱱᱤᱢᱟ ᱫᱚ ᱜᱩᱢᱦᱟ ᱯᱩᱨᱱᱤᱢᱟ ᱦᱚᱸᱠᱚ ᱢᱮᱛᱟᱜᱼᱟ᱾ ᱟᱹᱫᱤᱵᱟᱹᱥᱤ ᱥᱟᱱᱛᱟᱲ ᱠᱚ ᱩᱲᱤᱥᱥᱟ, ᱡᱷᱟᱲᱠᱷᱚᱸᱰ ᱡᱟᱯᱟᱜ ᱠᱚᱨᱮ ᱜᱩᱢᱦᱟ ᱯᱚᱨᱚᱵᱽ ᱢᱟᱱᱟᱣ ᱵᱟᱛᱟᱣ ᱨᱮᱱᱟᱜ ᱰᱚᱜᱚᱨ ᱧᱟᱢᱚᱜ ᱠᱟᱱᱟ᱾ ᱚᱱᱟ ᱧᱩᱛᱩᱢ ᱛᱮ ᱦᱟᱺᱰᱤ ᱠᱚ ᱦᱟᱹᱨ ᱠᱟᱜᱼᱟ᱾ ᱮᱱ ᱦᱤᱞᱳᱜ ᱱᱟᱦᱮᱞ, ᱟᱲᱟᱨ, ᱟᱲᱜᱚᱨ ᱠᱚ ᱟᱹᱨᱩᱵ ᱥᱟᱯᱷᱟᱭᱟ᱾ ᱥᱤᱭᱳᱜ ᱰᱟᱝᱨᱟ ᱠᱚᱠᱚ ᱟᱹᱨᱩᱵ ᱥᱟᱯᱷᱟ ᱠᱚᱣᱟ᱾ ᱧᱤᱫᱟᱹ ᱵᱮᱲᱟ ᱱᱟᱦᱮᱞ, ᱟᱲᱟᱨ, ᱟᱲᱜᱚᱨ ᱠᱚᱨᱮ ᱥᱩᱱᱩᱢ ᱥᱤᱸᱫᱩᱨ ᱠᱚ ᱚᱡᱚᱜ ᱟᱜᱼᱟ᱾ ᱰᱟᱝᱨᱟ ᱠᱚ ᱥᱩᱱᱩᱢ ᱠᱚ ᱚᱡᱚᱜ ᱟᱠᱚᱣᱟ᱾ ᱱᱩᱜᱩᱲᱟ ᱟᱨ ᱪᱤᱨᱚ ᱜᱟᱞᱟᱝ ᱠᱟᱛᱮ ᱰᱟᱝᱨᱟ ᱞᱮᱯᱮᱫ ᱦᱟᱥᱟ ᱢᱮᱥᱟ ᱠᱟᱛᱮ ᱱᱟᱦᱮᱞ, ᱟᱲᱟᱨ, ᱟᱲᱜᱚᱨ ᱠᱚᱨᱮ ᱠᱚ ᱚᱡᱚᱜ ᱟᱜᱼᱟ᱾ ᱰᱟᱝᱨᱟ ᱠᱚᱫᱚ ᱡᱚᱛᱚᱱ ᱡᱚᱜᱟᱣ ᱠᱟᱛᱮ ᱛᱟᱞᱮ ᱯᱤᱴᱷᱟᱹ ᱠᱚᱠᱚ ᱡᱚᱢ ᱦᱚᱪᱚ ᱠᱚᱣᱟ᱾ ᱜᱩᱢᱦᱟ ᱯᱚᱨᱚᱵᱽ ᱧᱩᱛᱩᱢ ᱛᱮ ᱚᱠᱟ ᱠᱚᱨᱮ ᱥᱤᱢ ᱛᱩᱯᱩᱜ ᱠᱚᱦᱚᱸ ᱦᱩᱭᱩᱜ ᱠᱟᱱᱟ, ᱚᱠᱟ ᱠᱚᱨᱮ ᱫᱚ ᱵᱚᱸᱜᱟ ᱵᱩᱨᱩ ᱮᱱᱮᱡ ᱥᱮᱨᱮᱧ ᱠᱚᱦᱚᱸ ᱥᱟᱯᱲᱟᱜ ᱠᱟᱱ ᱜᱮᱭᱟ᱾ ᱩᱲᱤᱥᱥᱟ ᱨᱮᱱᱟᱜ ᱢᱚᱭᱩᱨᱵᱷᱚᱸᱡᱽ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱫᱚ? ᱥᱟᱜᱤ ᱴᱩᱰᱩ᱾ ᱚᱲᱟᱜ ᱛᱟᱹᱵᱤᱱ ᱫᱚ? ᱞᱚᱯᱟᱲᱜᱩᱰᱤ᱾ ᱟᱨ ᱯᱳᱥᱴ? ᱯᱳᱥᱴ ᱫᱚ ᱪᱚᱱᱰᱤᱯᱩᱨ᱾ ᱡᱮᱞᱟ? ᱡᱮᱞᱟ ᱫᱚ ᱵᱟᱞᱮᱥᱚᱨ᱾ ᱨᱟᱹᱠᱷᱤ ᱫᱚ ᱪᱮᱫ ᱠᱟᱱᱟ? ᱨᱟᱹᱠᱷᱤ ᱫᱚ ᱪᱮᱫ ᱠᱟᱱᱟ? ᱚᱱᱟ ᱠᱚᱫᱚ ᱫᱤᱠᱩ ᱠᱚᱣᱟᱜ ᱤᱭᱟᱹ ᱨᱟᱹᱠᱷᱤ ᱠᱚ᱾ ᱨᱟᱹᱠᱷᱤ ᱫᱚ ᱚᱠᱚᱭᱟᱜ ᱠᱟᱱᱟ? ᱩᱱᱠᱩ ᱫᱤᱠᱩ ᱠᱚᱣᱟᱜ ᱜᱮ᱾ ᱱᱚᱣᱟ ᱫᱚ ᱚᱠᱚᱭ ᱚᱠᱚᱭ ᱠᱚ ᱢᱟᱱᱟᱣ ᱵᱟᱛᱟᱣᱟ ᱠᱚ? ᱢᱟᱱᱟᱣ ᱵᱟᱛᱟᱣ ᱫᱚ ᱩᱱᱠᱩ ᱫᱤᱠᱩ ᱠᱚ ᱨᱟᱹᱠᱷᱤ ᱠᱚ ᱦᱚᱨᱚᱜᱟ, ᱥᱟᱱᱛᱟᱲ ᱢᱟ ᱵᱟᱠᱚ ᱦᱚᱨᱚᱜᱟ᱾ ᱩᱱᱠᱩ ᱢᱟ ᱜᱚᱢᱦᱟ ᱯᱩᱱᱟᱹᱭ ᱠᱚ ᱢᱟᱱᱟᱣᱟᱠᱚ᱾ ᱦᱟᱺᱰᱤ ᱠᱚᱠᱚ ᱦᱟᱹᱨ ᱜᱮᱭᱟ ᱟᱨ ᱰᱟᱹᱝᱨᱤ ᱠᱚ ᱥᱩᱱᱩᱢ ᱠᱚᱠᱚ ᱚᱡᱚᱜ ᱟᱠᱚᱣᱟ ᱠᱚ, ᱥᱤᱸᱫᱩᱨ ᱟᱠᱚᱣᱟ ᱠᱚ᱾ ᱟᱫᱚ ᱠᱚ ᱯᱤᱴᱷᱟᱹ ᱠᱚᱠᱚ ᱮᱢᱟ ᱠᱚᱣᱟ, ᱚᱱᱮ ᱛᱟᱞᱮ ᱯᱤᱴᱷᱟᱹ ᱠᱚ᱾ ᱩᱱᱠᱩ ᱦᱚᱸᱠᱚ ᱮᱢᱟ ᱠᱚᱣᱟ, ᱦᱚᱲ ᱦᱚᱸᱠᱚ ᱡᱚᱢᱟ᱾ ᱦᱟᱺᱰᱤ ᱠᱚᱠᱚ ᱧᱩᱭᱟ, ᱟᱫᱚ ᱠᱚ ᱩᱱᱠᱩ ᱟᱫᱚ ᱥᱮᱛᱟᱜ ᱮᱢ ᱵᱟᱲᱟ ᱠᱟᱛᱮᱫ ᱟᱫᱚ ᱠᱚ ᱟᱲᱟᱜ ᱠᱚᱣᱟ ᱠᱚ᱾ ᱜᱚᱢᱦᱟ ᱯᱟᱨᱟᱵᱽ ᱥᱟᱱᱛᱟᱲ ᱟᱹᱫᱤᱵᱟᱹᱥᱤ ᱠᱚᱣᱟᱜ ᱯᱟᱨᱟᱵᱽ ᱠᱟᱱᱟ ᱥᱮ ᱵᱟᱝ? ᱦᱳᱭ, ᱟᱫᱚ ᱚᱱᱟ ᱫᱚ ᱜᱚᱢᱦᱟ ᱯᱩᱱᱟᱹᱭ ᱫᱚ ᱯᱟᱨᱟᱵᱽ ᱠᱟᱱ ᱜᱮᱭᱟ᱾ ᱯᱟᱨᱟᱵᱽ ᱠᱟᱱ ᱜᱮᱭᱟ ᱡᱮ ᱚᱱᱟ ᱨᱟᱹᱠᱷᱤ ᱠᱚᱫᱚ ᱵᱟᱠᱚ ᱦᱚᱨᱚᱜᱟ ᱥᱟᱱᱛᱟᱲ ᱫᱚ᱾ ᱦᱟᱺᱰᱤ ᱠᱚᱠᱚ ᱦᱟᱹᱨᱟ ᱠᱚ ᱟᱨ ᱯᱤᱴᱷᱟᱹ ᱠᱚᱠᱚ, ᱛᱟᱞᱮ ᱯᱤᱴᱷᱟᱹ ᱠᱚᱠᱚ ᱨᱟᱯᱟᱜᱟ ᱠᱚ᱾ ᱟᱨ ᱱᱚᱣᱟ ᱰᱟᱹᱝᱨᱤ ᱠᱚ ᱱᱟᱦᱟᱜ ᱩᱱᱠᱩ ᱫᱚ ᱥᱩᱱᱩᱢ ᱠᱚᱠᱚ ᱚᱡᱚᱜ ᱟᱠᱚ, ᱥᱤᱸᱫᱩᱨ ᱠᱚᱠᱚ ᱚᱡᱚᱜ ᱟᱠᱚ ᱛᱮᱠᱚ ᱟᱲᱟᱜ ᱠᱚᱣᱟ ᱠᱚ᱾ ᱟᱨ ᱚᱱᱮ ᱤᱭᱟᱹ ᱠᱚᱠᱚ ᱮᱢᱟ ᱠᱚᱣᱟ, ᱨᱟᱱ ᱠᱚ᱾ ᱚᱱᱮ ᱤᱭᱟᱹ ᱜᱚᱢᱦᱟ ᱯᱩᱱᱟᱹᱭ ᱨᱮᱫᱚ ᱚᱱᱮ ᱨᱟᱱ ᱠᱚ ᱮᱢᱟ ᱠᱚᱣᱟ ᱠᱚ ᱰᱟᱹᱝᱨᱤ, ᱚᱱᱮ ᱥᱚᱥᱚ ᱠᱚ ᱮᱢᱟᱱ ᱠᱚ, ᱚᱱᱟ ᱟᱹᱲᱩ ᱥᱟᱠᱟᱢ ᱨᱮ ᱚᱱᱟ ᱯᱮᱸᱭᱟᱡᱽ ᱠᱚ ᱨᱮᱫ ᱠᱟᱛᱮᱫ ᱟᱫᱚ ᱵᱩᱞᱩᱝ ᱠᱚ, ᱚᱱᱟ ᱜᱩᱲ ᱠᱚ ᱟᱨ ᱚᱱᱟ ᱥᱟᱞᱟᱜ ᱚᱱᱟ ᱥᱚᱥᱚ ᱠᱚ ᱢᱮᱥᱟ ᱠᱟᱛᱮᱫ ᱠᱚ ᱮᱢᱟ ᱠᱚᱣᱟ ᱠᱚ᱾ ᱚᱱᱟ ᱰᱟᱹᱝᱨᱤ ᱫᱚᱠᱚ ᱮᱢᱟ ᱠᱚᱜᱮᱭᱟ ᱚᱱᱟ ᱜᱚᱢᱦᱟ ᱯᱩᱱᱟᱹᱭ ᱨᱮᱫᱚ᱾ ᱟᱹᱰᱤ ᱟᱹᱰᱤ ᱥᱟᱨᱦᱟᱣ᱾ ᱱᱚᱣᱟ ᱫᱚ ᱪᱚᱱᱫᱤᱯᱩᱨ ᱵᱟᱞᱮᱥᱚᱨ ᱨᱮᱱᱟᱜ ᱜᱷᱚᱴᱚᱱᱟ ᱠᱟᱱᱟ᱾ ᱢᱟ ᱛᱟᱦᱚᱞᱮ ᱡᱚᱦᱟᱨ ᱜᱮ᱾ ᱡᱚᱦᱟᱨ ᱜᱮ᱾ ᱱᱟᱦᱟᱜ ᱡᱟᱦᱟᱸ ᱞᱮᱠᱟ ᱯᱷᱮᱠ ST certificate ᱨᱮᱱᱟᱜ ᱨᱚᱢᱨᱚᱢᱟ ᱦᱮᱸᱫᱮ ᱵᱟᱡᱟᱨᱤ ᱪᱟᱞᱟᱜ ᱠᱟᱱᱟ, ᱚᱱᱟ ᱵᱤᱨᱩᱫᱽ ᱨᱮ ᱛᱤᱸᱜᱩ ᱫᱟᱨᱟᱢ ᱞᱟᱹᱜᱤᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱷᱟᱴᱟᱞ ᱛᱚᱞᱞᱟᱴ ᱨᱮᱱ ᱯᱟᱨᱜᱟᱱᱟ ᱠᱚ ᱟᱹᱰᱤ ᱠᱩᱨᱩᱢᱩᱴᱩ ᱛᱟᱞᱟᱛᱮ ᱥᱟᱹᱨᱤ ᱥᱟᱹᱨᱤ ᱩᱛᱟᱹᱨ ST ᱠᱟᱱᱟ ᱠᱚ, ᱚᱱᱠᱟᱱ ᱠᱚ ST ᱦᱚᱲᱟᱜ ᱛᱤᱨᱮ ᱜᱷᱟᱴᱟᱞ ᱴᱚᱴᱷᱟ ᱨᱮ ᱚᱲᱟᱜ ᱚᱲᱟᱜ ᱥᱮᱱ ᱠᱟᱛᱮ ST ᱦᱚᱲ ᱠᱚ ST certificate ᱠᱚ ᱪᱟᱞᱟᱫ ᱠᱚᱣᱟ᱾ ᱯᱚᱥᱪᱤᱢ ᱢᱮᱫᱽᱱᱤᱯᱩᱨ ᱡᱮᱞᱟ ᱜᱷᱟᱴᱟᱞ ᱢᱚᱦᱚᱠᱩᱢᱟ ᱥᱟᱥᱚᱱᱤᱭᱟᱹ ᱟᱨ ᱪᱚᱱᱫᱨᱚᱠᱳᱱᱟ 1 ᱱᱚᱢᱵᱚᱨ ᱵᱞᱚᱠ ᱥᱚᱢᱚᱥᱴᱤ ᱩᱱᱱᱚᱭᱚᱱ ᱜᱟᱹᱞᱤᱢ ᱛᱟᱹᱠᱤᱱ ᱠᱤᱱ ᱞᱟᱹᱭ ᱠᱮᱫᱼᱟ, ᱯᱷᱮᱠ ST certificate ᱮᱢ ᱴᱮᱠᱟᱣ ᱫᱟᱨᱟᱢ ᱞᱟᱹᱜᱤᱫ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱷᱟᱴᱟᱞ ᱛᱚᱞᱞᱟᱴ ᱨᱮᱱ ᱯᱟᱨᱜᱟᱱᱟ ᱠᱚᱣᱟᱜ ᱜᱚᱲᱚ ᱦᱟᱛᱟᱣ ᱦᱩᱭ ᱟᱠᱟᱱᱟ᱾ ᱱᱚᱣᱟ ᱠᱷᱟᱹᱛᱤᱨ ᱥᱟᱹᱨᱤᱜᱮ ST ᱠᱟᱱᱟ ᱠᱚ, ᱚᱱᱠᱟᱱ ᱦᱚᱲᱟᱜ ᱛᱤᱨᱮ ST certificate ᱫᱟᱨᱣᱟᱨᱮ ᱚᱲᱟᱜ ᱚᱲᱟᱜ ᱥᱮᱱ ᱠᱟᱛᱮ ᱮᱢ ᱠᱟᱛᱮ ᱠᱚ ᱥᱟᱹᱠᱷᱤ ᱞᱮᱠᱟᱛᱮ ᱠᱚ ᱧᱮᱞ ᱥᱟᱸᱜᱮ ᱠᱮᱫᱼᱟ᱾ ᱜᱷᱟᱴᱟᱞ ᱴᱚᱴᱷᱟ ᱨᱮᱱ ST ᱦᱚᱲ ᱠᱚᱦᱚᱸ ᱜᱷᱟᱴᱟᱞ ᱛᱚᱞᱞᱟᱴ ᱨᱮᱱ ᱯᱟᱨᱜᱟᱱᱟ ᱠᱚ ᱛᱟᱦᱮᱸᱭᱮᱱ ᱥᱚᱨᱠᱟᱨ ᱯᱟᱦᱴᱟ ᱥᱮᱫ ᱠᱷᱚᱱ ᱟᱛᱳ ᱚᱲᱟᱜ ᱨᱮ ST certificate ᱯᱟᱨᱚᱢᱮᱱ 22 ᱟᱜᱚᱥᱴ 2021 ᱦᱤᱞᱳᱜ ᱛᱤᱨᱮᱠᱚ ᱧᱟᱢ ᱠᱮᱫ ᱠᱷᱟᱱ ᱟᱹᱰᱤ ᱨᱟᱹᱥᱠᱟᱹ ᱠᱚ ᱵᱩᱡᱷᱟᱹᱣ ᱠᱮᱫᱼᱟ᱾ ᱯᱚᱥᱪᱤᱢ ᱢᱮᱫᱽᱱᱤᱯᱩᱨ ᱨᱮᱱᱟᱜ ᱜᱷᱟᱴᱟᱞ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ᱾ ᱡᱷᱟᱲᱠᱷᱚᱸᱰ ᱨᱮᱱᱟᱜ ᱜᱳᱰᱰᱟ ᱡᱮᱞᱟ ᱵᱳᱣᱟᱨᱤᱡᱳᱲ ᱵᱞᱚᱠ ᱨᱮᱱᱟᱜ ᱫᱚᱨᱢᱟᱪᱷᱟᱛᱟ ᱢᱚᱭᱫᱟᱱ ᱥᱠᱩᱞ ᱰᱟᱹᱦᱤ ᱨᱮ ᱟᱹᱫᱤᱵᱟᱹᱥᱤ ᱢᱚᱦᱟᱥᱚᱵᱷᱟ ᱵᱞᱚᱠ ᱤᱭᱩᱱᱤᱴ ᱵᱳᱣᱟᱨᱤᱡᱳᱲ ᱨᱮᱱ ᱥᱟᱱᱟᱢ ᱥᱚᱝᱜᱚᱴᱷᱚᱱ ᱠᱚ ᱫᱟᱲᱮ ᱠᱮᱴᱮᱡ ᱞᱟᱹᱜᱤᱫ ᱜᱟᱞᱢᱟᱨᱟᱣ ᱦᱩᱭ ᱮᱱᱟ᱾ ᱚᱱᱟ ᱨᱮ ᱦᱚᱦᱚ ᱛᱮᱱᱤᱡ ᱫᱚᱭ ᱛᱟᱦᱮᱸ ᱞᱮᱱᱟ ᱵᱟᱵᱩᱞᱟᱞ ᱢᱟᱨᱟᱱᱰᱤ᱾ ᱩᱱᱤ ᱜᱮ ᱚᱱᱟ ᱟᱠᱷᱲᱟ ᱨᱮᱱ ᱜᱟᱹᱞᱤᱢ ᱫᱚᱭ ᱛᱟᱦᱮᱸ ᱠᱟᱱᱟ᱾ ᱥᱟᱱᱟᱢ ᱠᱚᱜᱮ ᱡᱷᱟᱲᱠᱷᱚᱸᱰ ᱨᱮᱱ ᱢᱩᱠᱷᱭᱚᱢᱚᱱᱛᱨᱤ ᱦᱮᱢᱚᱱᱛᱚ ᱥᱚᱨᱮᱱ ᱴᱷᱮᱱ ᱠᱚ ᱫᱟᱹᱵᱤ ᱟᱠᱟᱫᱟ, ᱫᱮᱣᱜᱷᱚᱨ ᱨᱮ ᱚᱠᱟ ᱦᱟᱞᱮ ᱜᱮ ᱵᱮᱱᱟᱜ ᱠᱟᱱ ᱩᱰᱟᱹᱱ ᱜᱷᱟᱹᱴᱤ ᱥᱮ ᱵᱤᱢᱟᱱ ᱵᱚᱱᱫᱚᱨ, ᱚᱱᱟ ᱨᱮᱱᱟᱜ ᱧᱩᱛᱩᱢ ᱦᱩᱞᱜᱟᱹᱨᱤᱭᱟᱹ ᱥᱤᱫᱩ ᱠᱟᱹᱱᱦᱩ ᱢᱩᱨᱢᱩ ᱧᱩᱛᱩᱢ ᱛᱮ ᱫᱚᱦᱚ ᱡᱟᱹᱨᱩᱲᱟ᱾ ᱪᱮᱫᱟᱜ ᱵᱟᱝ ᱥᱮ ᱱᱚᱰᱮᱱᱟᱜ ᱚᱛ ᱦᱟᱥᱟ ᱨᱮ ᱦᱩᱞᱜᱟᱹᱨᱤᱭᱟᱹ ᱠᱚᱣᱟᱜ ᱢᱟᱭᱟᱝ ᱟᱨ ᱩᱫᱽᱜᱟᱹᱨ ᱛᱮ ᱚᱞ ᱟᱠᱟᱱᱟ᱾ ᱫᱟᱲᱮᱭᱟᱠᱟᱱ ᱦᱩᱞᱜᱟᱹᱨᱤᱭᱟᱹ ᱠᱚ ᱡᱟᱛᱮ ᱥᱚᱢᱢᱟᱱ ᱠᱚ ᱧᱟᱢ ᱢᱟ᱾ ᱚᱱᱠᱟ ᱜᱮ ᱵᱟᱵᱩᱞᱟᱞ ᱢᱟᱨᱟᱱᱰᱤ ᱞᱟᱹᱭ ᱟᱠᱟᱫᱟᱭ, ᱡᱟᱦᱟᱸ ᱞᱮᱠᱟ ᱪᱷᱳᱴᱱᱟᱜᱽᱯᱩᱨ ᱨᱮ ᱩᱞᱜᱩᱞᱟᱱᱤᱭᱟᱹ ᱵᱤᱨᱥᱟ ᱢᱩᱱᱰᱟ ᱫᱷᱟᱹᱨᱛᱤ ᱟᱵᱟ ᱧᱩᱛᱩᱢ ᱛᱮᱠᱚ ᱩᱨᱩᱢᱮᱭᱟ, ᱚᱱᱠᱟ ᱜᱮ ᱥᱟᱱᱛᱟᱲ ᱯᱟᱨᱜᱟᱱᱟ ᱨᱮᱦᱚᱸ ᱥᱤᱫᱩ ᱠᱟᱹᱱᱦᱩ ᱛᱟᱹᱠᱤᱱ ᱢᱤᱫ ᱠᱟᱛᱷᱟ ᱛᱮᱠᱚ ᱵᱟᱰᱟᱭ ᱠᱤᱱᱟ᱾ ᱚᱱᱟ ᱞᱮᱠᱟ ᱛᱮᱜᱮ ᱫᱮᱣᱜᱷᱚᱨ ᱵᱤᱢᱟᱱ ᱵᱚᱱᱫᱚᱨ ᱫᱚ ᱥᱤᱫᱩ ᱠᱟᱹᱱᱦᱩ ᱢᱩᱨᱢᱩ ᱧᱩᱛᱩᱢ ᱛᱮ ᱦᱩᱭ ᱦᱚᱪᱚ ᱫᱚᱨᱠᱟᱨ ᱠᱟᱱᱟ᱾ ᱚᱱᱟ ᱤᱫᱤ ᱠᱟᱛᱮ ᱚᱱᱟ ᱜᱟᱞᱢᱟᱨᱟᱣ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱨᱟᱡᱮᱱᱫᱨᱚ ᱢᱟᱨᱟᱱᱰᱤ, ᱢᱚᱛᱤᱞᱟᱞ ᱢᱩᱨᱢᱩ, ᱫᱮᱜᱽᱨᱟ ᱠᱤᱥᱠᱩ, ᱢᱩᱱᱥᱤ ᱦᱟᱸᱥᱫᱟ, ᱥᱩᱱᱤᱞ ᱢᱩᱨᱢᱩ ᱮᱢᱟᱱ ᱠᱚ᱾ ᱡᱷᱟᱲᱠᱷᱚᱸᱰ ᱜᱳᱰᱰᱟ ᱨᱮᱱᱟᱜ ᱵᱳᱣᱟᱨᱤᱡᱳᱲ ᱠᱷᱚᱱ ᱥᱟᱹᱜᱩᱱ ᱠᱷᱚᱵᱚᱨᱤᱭᱟᱹ ᱫᱤᱱᱮᱥ ᱦᱮᱢᱵᱨᱚᱢ ᱟᱨ ᱡᱤᱛᱮᱱᱫᱨᱚ ᱠᱤᱥᱠᱩ᱾ ᱡᱚᱛᱚ ᱠᱷᱚᱡ ᱢᱟᱲᱟᱝ ᱨᱮ ᱥᱟᱨ ᱥᱟᱹᱜᱩᱱ ᱱᱤᱭᱩᱡᱽ ᱪᱮᱱᱮᱞ ᱯᱟᱦᱴᱟ ᱠᱷᱚᱡ ᱟᱯᱮ ᱠᱚ ᱥᱟᱹᱜᱩᱱ ᱡᱚᱦᱟᱨ᱾ ᱟᱨ ᱛᱤᱦᱤᱧ ᱚᱠᱟ ᱵᱮᱴᱷᱚᱠ ᱠᱟᱱ ᱯᱮ, ᱚᱱᱟ ᱵᱮᱴᱷᱚᱠ ᱨᱮᱭᱟᱜ ᱢᱮᱱ ᱩᱫᱽᱫᱮᱥ ᱪᱮᱫ ᱠᱟᱱᱟ? ᱛᱮᱦᱮᱧ ᱱᱚᱰᱮ ᱚᱠᱟ ᱟᱹᱫᱤᱵᱟᱹᱥᱤ ᱢᱟᱦᱟᱥᱚᱵᱷᱟ ᱵᱟᱹᱭᱥᱤ ᱥᱮᱫ ᱠᱷᱚᱱ ᱚᱠᱟ ᱞᱮ ᱵᱮᱴᱷᱚᱠ ᱠᱮᱫ, ᱛᱮᱦᱮᱧᱟᱜ ᱟᱥᱚᱞ ᱢᱟᱝ ᱫᱚ ᱠᱟᱱᱟ ᱡᱮ ᱵᱚᱨᱛᱚᱢᱟᱱ ᱨᱮ ᱚᱠᱟ ᱫᱮᱣᱜᱷᱚᱨ ᱡᱤᱞᱟ ᱨᱮ ᱮᱭᱟᱨᱯᱳᱨᱴ ᱨᱮᱭᱟᱜ ᱱᱟᱢᱠᱚᱨᱚᱱ ᱦᱩᱭᱩᱜ ᱠᱟᱱ, ᱟᱨ ᱛᱮᱦᱮᱧ ᱚᱱᱟ ᱱᱟᱢᱠᱚᱨᱚᱱ ᱨᱮ ᱟᱭᱢᱟ ᱞᱮᱠᱟᱱᱟᱜ ᱵᱤᱵᱟᱫ ᱠᱟᱛᱷᱟ ᱠᱚ ᱥᱚᱫᱚᱨ ᱟᱠᱟᱱ, ᱚᱱᱟ ᱥᱚᱸᱜᱮ ᱛᱮ ᱟᱞᱮᱭᱟᱜ ᱦᱚᱸ ᱢᱤᱫᱴᱮᱡ ᱢᱟᱝ ᱢᱮᱱᱟᱜᱼᱟ ᱡᱮ ᱚᱱᱟ ᱮᱭᱟᱨᱯᱳᱨᱴ ᱨᱮᱭᱟᱜ ᱧᱩᱛᱩᱢ ᱫᱚ ᱥᱤᱫᱩ ᱠᱟᱹᱱᱦᱩ ᱢᱩᱨᱢᱩ ᱦᱩᱭᱩᱜ ᱡᱟᱹᱨᱩᱲ ᱠᱟᱱᱟ᱾ ᱱᱚᱣᱟ ᱤᱭᱟᱹᱛᱮ ᱚᱠᱟ ᱫᱮᱣᱜᱷᱚᱨ ᱡᱮᱞᱟ ᱠᱟᱱ, ᱚᱱᱟ ᱫᱚ ᱟᱵᱚ ᱡᱚᱛᱚ ᱵᱚ ᱵᱟᱲᱟᱭ ᱜᱮᱭᱟ, ᱥᱟᱱᱛᱟᱞ ᱯᱟᱨᱜᱟᱱᱟ ᱯᱚᱨᱢᱚᱱᱰᱚᱞ ᱨᱮ ᱵᱮᱱᱟᱣ ᱠᱟᱱᱟ᱾ ᱟᱨ ᱥᱟᱱᱛᱟᱞ ᱯᱟᱨᱜᱟᱱᱟ ᱯᱚᱨᱢᱚᱱᱰᱚᱞ ᱨᱮᱭᱟᱜ ᱜᱚᱴᱷᱚᱱ ᱫᱚ ᱩᱱ ᱨᱮᱜᱮ ᱦᱩᱭ ᱠᱟᱱᱟ, ᱛᱤᱱᱨᱮ ᱟᱵᱚᱨᱮᱱ ᱵᱤᱨ ᱵᱟᱱᱴᱟ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱞᱮᱠᱟᱱ ᱫᱤᱞᱜᱟᱹᱨᱤᱭᱟᱹ, ᱦᱩᱞᱜᱟᱹᱨᱤᱭᱟᱹ ᱠᱚ ᱱᱚᱰᱮ ᱠᱚ ᱟᱠᱚᱣᱟᱜ ᱢᱟᱭᱟᱝ ᱠᱚ ᱟᱹᱛᱩ ᱠᱮᱫ ᱛᱮ ᱱᱚᱣᱟ ᱥᱟᱱᱛᱟᱞ ᱯᱟᱨᱜᱟᱱᱟ ᱫᱤᱥᱚᱢ ᱠᱚ ᱵᱮᱱᱟᱣ ᱟᱨ ᱠᱚ ᱵᱮᱵᱚᱥᱛᱷᱟ ᱦᱚᱴᱚ ᱟᱠᱟᱫᱼᱟ᱾ ᱛᱮᱦᱮᱧ ᱱᱚᱣᱟ ᱠᱟᱛᱷᱟ ᱫᱤᱥᱟᱹ ᱩᱭᱦᱟᱹᱨ ᱡᱟᱹᱨᱩᱲ ᱜᱮᱭᱟ ᱡᱮ ᱪᱮᱫ ᱞᱮᱠᱟ ᱪᱷᱳᱴᱟ ᱱᱟᱜᱽᱯᱩᱨ ᱨᱮ ᱵᱤᱨᱥᱟ ᱢᱩᱱᱰᱟᱣᱟᱜ ᱧᱩᱛᱩᱢ ᱫᱷᱟᱹᱨᱛᱤ ᱟᱵᱟ ᱧᱩᱛᱩᱢ ᱛᱮᱠᱚ ᱦᱚᱦᱚᱣᱟᱭ ᱠᱟᱱᱟ, ᱚᱱᱠᱟᱜᱮ ᱥᱟᱱᱛᱟᱞ ᱯᱟᱨᱜᱟᱱᱟ ᱫᱤᱥᱚᱢ ᱨᱮᱦᱚᱸ ᱱᱚᱰᱮ ᱥᱤᱫᱩ ᱠᱟᱹᱱᱦᱩ ᱫᱚ ᱫᱷᱟᱹᱨᱛᱤ ᱵᱟᱵᱟ ᱧᱩᱛᱩᱢ ᱛᱮ ᱞᱮ ᱯᱩᱡᱟᱹᱣᱟᱠᱤᱱ ᱠᱟᱱᱟ ᱟᱨ ᱞᱮ ᱧᱩᱢ ᱦᱟᱞᱟᱝᱮᱫ ᱠᱤᱱᱟ᱾ ᱚᱱᱟ ᱤᱭᱟᱹᱛᱮ ᱩᱱᱠᱤᱱᱟᱜ ᱢᱟᱱ ᱥᱚᱱᱢᱟᱱ ᱨᱮ, ᱩᱱᱠᱤᱱᱟᱜ ᱱᱮᱭᱟᱭ ᱨᱮ ᱱᱚᱣᱟ ᱫᱮᱣᱜᱷᱚᱨ ᱡᱮᱞᱟ ᱨᱮ ᱚᱠᱟ ᱮᱭᱟᱨᱯᱳᱨᱴ ᱵᱟᱱᱟᱜ ᱠᱟᱱ, ᱚᱱᱟ ᱨᱮᱭᱟᱜ ᱧᱩᱛᱩᱢ ᱫᱚ ᱥᱤᱫᱩ ᱠᱟᱹᱱᱦᱩ ᱢᱩᱨᱢᱩ ᱜᱮ ᱦᱩᱭᱩᱜ ᱡᱟᱹᱨᱩᱲ ᱠᱟᱱᱟ᱾ ᱟᱨ ᱚᱱᱟ ᱫᱚᱨᱠᱟᱨ ᱜᱮᱭᱟ ᱱᱚᱣᱟ ᱥᱟᱱᱛᱟᱞ ᱯᱟᱨᱜᱟᱱᱟ ᱨᱮᱱ ᱵᱟᱥᱤ ᱠᱚ ᱞᱟᱹᱜᱤᱫ᱾ ᱩᱱᱠᱤᱱᱟᱜ ᱧᱩᱛᱩᱢ ᱟᱱᱮᱡ ᱜᱮ ᱱᱚᱰᱮᱱ ᱠᱚ ᱦᱚᱲ ᱫᱚ ᱢᱟᱱ ᱥᱚᱱᱢᱟᱱ ᱟᱨ ᱤᱡᱽᱡᱚᱛ ᱯᱨᱚᱛᱤᱥᱴᱷᱟ ᱫᱚ ᱦᱟᱨᱟ ᱵᱩᱨᱩᱜ ᱛᱟᱠᱚᱣᱟ᱾ ᱱᱚᱣᱟ ᱜᱮ ᱛᱤᱦᱤᱧ ᱟᱞᱮᱭᱟᱜ ᱢᱟᱨᱟᱝ ᱢᱟᱝ ᱠᱟᱱᱟ᱾ ᱟᱨ ᱢᱩᱠᱷᱭᱚᱢᱚᱱᱛᱨᱤ ᱴᱷᱮᱱ ᱦᱚᱸ ᱟᱥ ᱢᱮᱱᱟᱜᱼᱟ ᱡᱮ ᱱᱚᱣᱟ ᱥᱟᱱᱛᱟᱞ ᱯᱟᱨᱜᱟᱱᱟ ᱨᱮᱱ ᱦᱚᱲ ᱠᱚᱣᱟᱜ ᱚᱠᱟ ᱢᱚᱱᱥᱩᱵᱟᱹ ᱢᱮᱱᱟᱜ, ᱚᱱᱟ ᱡᱮᱢᱚᱱ ᱩᱱᱤ ᱯᱩᱨᱟᱹᱣ, ᱱᱚᱣᱟ ᱟᱥ ᱥᱟᱞᱟᱜ ᱜᱮ ᱠᱟᱛᱷᱟ ᱫᱚᱧ ᱫᱩᱨᱩᱢ ᱡᱟᱜ ᱮᱫᱟ᱾ ᱟᱨ ᱱᱤᱭᱟᱹ ᱜᱮ ᱛᱮᱦᱮᱧᱟᱜ ᱠᱟᱛᱷᱟ ᱫᱚ ᱟᱞᱮᱭᱟᱜ ᱢᱟᱨᱟᱝ ᱠᱟᱛᱷᱟ ᱠᱟᱱ ᱛᱟᱞᱮᱭᱟ᱾ ᱟᱢᱟᱜ ᱧᱩᱛᱩᱢ ᱫᱚ ᱪᱮᱫ ᱠᱟᱱᱟ? ᱤᱧᱟᱹᱜ ᱧᱩᱛᱩᱢ ᱫᱚ ᱵᱟᱵᱩᱞᱟᱞ ᱢᱟᱨᱟᱱᱰᱤ, ᱟᱹᱫᱤᱵᱟᱹᱥᱤ ᱢᱟᱦᱟᱥᱟᱵᱷᱟ ᱯᱨᱚᱠᱷᱚᱸᱰ ᱤᱠᱟᱭ ᱵᱳᱣᱟᱨᱤᱡᱳᱨ ᱨᱮᱱ ᱥᱚᱝᱭᱳᱡᱚᱠ ᱠᱟᱹᱱᱟᱹᱧ᱾ ᱛᱚᱵᱮ ᱟᱯᱮ ᱠᱚᱯᱮ ᱟᱸᱡᱚᱢ ᱠᱮᱫᱟ, ᱟᱯᱮ ᱥᱟᱱᱟᱢ ᱧᱮᱧᱮᱞ ᱵᱟᱞᱟ ᱯᱮᱲᱟ ᱠᱚᱯᱮ ᱟᱸᱡᱚᱢ ᱠᱮᱫᱟ ᱡᱮ ᱛᱤᱦᱤᱧ ᱚᱠᱟ ᱥᱚᱝᱜᱚᱴᱷᱚᱱ, ᱟᱹᱫᱤᱵᱟᱹᱥᱤ ᱢᱟᱦᱟᱥᱟᱵᱷᱟ ᱥᱚᱝᱜᱚᱴᱷᱚᱱ ᱥᱮᱫ ᱠᱷᱚᱱ ᱚᱠᱟ ᱵᱮᱴᱷᱚᱠ ᱠᱚ ᱫᱚᱦᱚ ᱟᱠᱟᱫ ᱛᱟᱦᱮᱸᱫ, ᱚᱱᱟ ᱨᱮᱭᱟᱜ ᱢᱩᱞ ᱢᱚᱠᱥᱚᱫ ᱫᱚ ᱛᱟᱦᱮᱸ ᱠᱟᱱᱟ ᱚᱠᱟ ᱫᱮᱣᱜᱷᱚᱨ ᱡᱮᱞᱟ ᱨᱮ ᱵᱟᱱᱟᱜ ᱠᱟᱱ ᱮᱭᱟᱨᱯᱳᱨᱴ, ᱚᱱᱟ ᱨᱮᱭᱟᱜ ᱱᱟᱢᱠᱚᱨᱚᱱ ᱞᱟᱹᱭ ᱠᱟᱛᱮ᱾ ᱟᱨ ᱱᱩᱠᱩᱣᱟᱜ ᱢᱟᱝ ᱫᱚ ᱠᱟᱱᱟ ᱚᱠᱟ ᱫᱮᱣᱜᱷᱚᱨ ᱡᱮᱞᱟ ᱨᱮ ᱵᱟᱱᱟᱜ ᱠᱟᱱ ᱮᱭᱟᱨᱯᱳᱨᱴ, ᱚᱱᱟ ᱫᱚ ᱥᱤᱫᱚ ᱠᱟᱹᱱᱦᱩ ᱢᱩᱨᱢᱩ ᱧᱩᱛᱩᱢ ᱛᱮ ᱦᱩᱭᱩᱜ ᱞᱮᱠ ᱠᱟᱱᱟ᱾ ᱟᱨ ᱱᱚᱝᱠᱟ ᱜᱮ ᱠᱷᱚᱵᱚᱨ ᱧᱮᱧᱮᱞ ᱨᱮᱜᱮ ᱛᱟᱦᱮᱱ ᱯᱮ ᱟᱨ ᱧᱮᱞ ᱤᱫᱤ ᱯᱮ ᱥᱟᱨ ᱥᱟᱹᱜᱩᱱ ᱱᱤᱭᱩᱡᱽ ᱠᱷᱚᱵᱚᱨ᱾ ᱡᱟᱦᱟᱸᱭ ᱡᱟᱦᱟᱸ ᱚᱵᱚᱥᱛᱷᱟ ᱨᱮ ᱦᱮᱱᱟᱜ ᱫᱟᱹᱲ ᱪᱟᱞᱟᱣ ᱠᱟᱱᱟ ᱠᱚ ᱟᱨ ᱠᱚ ᱜᱳᱞ ᱠᱟᱫᱟ, "ᱫᱟᱞ ᱠᱚᱯᱮ, ᱫᱟᱞ ᱠᱚᱯᱮ, ᱫᱟᱞ ᱜᱚᱡ ᱪᱟᱵᱟ ᱠᱚᱯᱮ", ᱠᱩᱞᱠᱩᱞᱤ ᱟᱠᱟᱫᱟ ᱠᱚ ᱜᱚᱜᱚ ᱛᱟᱠᱚ, ᱢᱟᱹᱭ ᱛᱟᱠᱚ, ᱫᱟᱹᱭ ᱛᱟᱠᱚ, ᱵᱟᱹᱵᱩ ᱛᱟᱠᱚ, ᱡᱩᱣᱟᱹᱱ ᱠᱚᱲᱟ ᱠᱚ᱾ ᱯᱨᱚᱢᱳᱴᱟᱨ ᱵᱤᱨᱩᱫᱽ ᱨᱮ ᱥᱟᱱᱛᱟᱲ ᱦᱚᱯᱚᱱ ᱠᱚ ᱫᱚᱱ ᱠᱷᱟᱫᱽᱞᱮ ᱠᱟᱱᱟ᱾ ᱡᱟᱦᱟᱸᱭ ᱡᱟᱦᱟᱸ ᱦᱟᱞᱚᱛ ᱨᱮ ᱦᱮᱱᱟᱜ ᱠᱚᱣᱟ, ᱡᱟᱦᱟᱸᱭ ᱡᱟᱦᱟᱸ ᱛᱮ ᱟᱜᱼᱥᱟᱨ, ᱠᱟᱹᱯᱤ, ᱛᱟᱲᱣᱟᱨᱤ, ᱚᱠᱟᱴᱟᱜ ᱵᱤᱱᱴᱤ, ᱴᱮᱸᱜᱚᱡ, ᱠᱩᱰᱤ, ᱡᱟᱦᱟᱸ ᱡᱟᱦᱟᱸ ᱠᱚ ᱧᱟᱢ ᱠᱟᱫᱟ, ᱚᱱᱟ ᱟᱛᱮ ᱠᱚ ᱫᱟᱹᱲ ᱪᱟᱞᱟᱣ ᱠᱟᱱᱟ᱾ ᱯᱩᱞᱤᱥ ᱢᱩᱞᱤᱥ ᱪᱤᱞᱤ ᱦᱚᱸ ᱵᱟᱠᱚ ᱵᱟᱛᱟᱣᱮᱫ ᱠᱚᱣᱟ᱾ ᱱᱚᱣᱟ ᱪᱤᱛᱟᱹᱨ ᱧᱮᱞ ᱠᱟᱛᱮ ᱫᱤᱥᱟᱹ ᱦᱮᱡ ᱜᱚᱫ ᱠᱟᱱᱟ 1855 ᱥᱟᱞ ᱨᱮᱱᱟᱜ 30 ᱡᱩᱱ ᱨᱮᱱᱟᱜ ᱠᱟᱛᱷᱟ᱾ ᱥᱤᱫᱩ ᱠᱟᱹᱱᱦᱩ, ᱪᱟᱸᱫᱽ ᱵᱷᱟᱭᱨᱳ ᱛᱟᱠᱚᱣᱟᱜ, ᱯᱷᱩᱞᱳ ᱡᱷᱟᱱᱚ ᱛᱟᱠᱚᱣᱟᱜ ᱠᱟᱛᱷᱟ ᱫᱤᱥᱟᱹᱜ ᱠᱟᱱᱟ᱾ ᱦᱩᱞ ᱥᱮᱸᱜᱮᱞ ᱫᱷᱚᱨᱟᱣᱮᱱ ᱞᱮᱠᱟ ᱟᱹᱭᱠᱟᱹᱣ ᱮᱱᱟ, ᱵᱩᱡᱷᱟᱹᱣ ᱮᱱᱟ᱾ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱨᱟᱱᱤᱜᱚᱸᱡᱽ ᱥᱩᱨ ᱠᱚᱫᱚᱢᱰᱟᱸᱜᱟ ᱥᱟᱱᱛᱟᱲ ᱟᱛᱳ ᱨᱮ ᱥᱟᱱᱛᱟᱲ ᱠᱚᱣᱟᱜ ᱡᱟᱦᱮᱨ ᱛᱷᱟᱱ ᱫᱚᱠᱷᱚᱞᱚᱜ ᱠᱟᱱᱟ, ᱜᱟᱹᱰᱭᱟᱹ ᱵᱷᱟᱛᱟᱜ ᱠᱟᱱᱟ᱾ ᱱᱚᱣᱟ ᱵᱤᱨᱩᱫᱽ ᱨᱮ ᱩᱱᱠᱩ ᱥᱟᱱᱛᱟᱲ ᱦᱚᱯᱚᱱ ᱠᱚ ᱵᱟᱨᱚᱱ ᱵᱤᱨᱩᱫᱽ ᱠᱚ ᱪᱟᱞᱟᱣ ᱞᱮᱱᱠᱷᱟᱱ ᱩᱱᱠᱩ ᱴᱷᱮᱱ ᱩᱱᱠᱩ ᱠᱚ ᱫᱷᱚᱢᱠᱟᱣ ᱦᱚᱪᱚᱜ ᱠᱟᱱᱟ, ᱩᱱᱠᱩ ᱴᱷᱮᱱ ᱠᱚ ᱫᱟᱞ ᱦᱚᱪᱚᱜ ᱠᱟᱱᱟ᱾ ᱱᱚᱣᱟ ᱵᱤᱨᱩᱫᱽ ᱨᱮ ᱥᱟᱱᱛᱟᱲ ᱦᱚᱯᱚᱱ ᱠᱚ ᱫᱚᱱ ᱠᱷᱟᱫᱽᱞᱮᱭᱮᱱᱟ, ᱢᱤᱫ ᱮᱱᱟ ᱠᱚ, ᱡᱩᱢᱤᱫ ᱮᱱᱟ ᱠᱚ ᱟᱨ ᱟᱠᱚᱣᱟᱜ ᱡᱟᱦᱮᱨ ᱛᱷᱟᱱ ᱵᱚᱸᱜᱟ ᱛᱷᱟᱱ ᱠᱚ ᱵᱟᱧᱪᱟᱣ ᱨᱩᱣᱟᱹᱲ ᱞᱟᱹᱜᱤᱫ ᱠᱚ ᱡᱤᱣᱤ ᱠᱚ ᱟᱞᱟᱭ ᱠᱟᱛᱮ ᱠᱚ ᱫᱚᱱ ᱠᱷᱟᱫᱽᱞᱮ ᱠᱟᱱᱟ᱾ ᱪᱷᱟᱹᱛᱤᱠ ᱵᱟᱭᱨᱤ ᱠᱚ ᱵᱤᱨᱩᱫᱽ ᱨᱮᱠᱚ ᱛᱟᱯᱟᱢ ᱠᱟᱱᱟ, ᱡᱤᱣᱤ ᱠᱚ ᱟᱞᱟᱭ ᱞᱟᱹᱜᱤᱫ ᱥᱟᱹᱛ ᱟᱠᱟᱱᱟ᱾ ᱢᱮᱱᱠᱷᱟᱱ ᱪᱮᱫᱟᱜ ᱥᱟᱱᱛᱟᱲ ᱦᱚᱯᱚᱱ ᱱᱚᱝᱠᱟ ᱠᱚ ᱵᱮᱯᱚᱨᱣᱟᱭᱮᱱᱟ? ᱱᱚᱣᱟ ᱫᱚ ᱢᱤᱫ ᱫᱤᱱ ᱨᱮᱱᱟᱜ ᱜᱷᱚᱴᱚᱱᱟ ᱥᱮ 3 ᱫᱤᱱ ᱠᱷᱚᱱ ᱪᱮᱫ ᱨᱮ ᱪᱤᱠᱟᱹᱣ ᱠᱟᱱᱟ? ᱚᱱᱟ ᱡᱟᱭᱜᱟ ᱜᱮ ᱵᱟᱝ ᱚᱠᱚᱭᱟᱜ, ᱪᱮᱫᱟᱜ ᱱᱚᱝᱠᱟ ᱦᱩᱭ ᱦᱟᱞᱚᱛ ᱦᱩᱭ ᱠᱟᱱᱟ? ᱱᱚᱣᱟ ᱵᱚᱱ ᱵᱟᱲᱟᱭ ᱠᱷᱟᱱ ᱟᱵᱚ ᱫᱚ ᱮᱠᱟᱞ ᱪᱟᱞᱟᱣ ᱵᱚᱱᱟ ᱯᱚᱥᱪᱤᱢ ᱵᱚᱨᱫᱷᱚᱢᱟᱱ ᱨᱮᱱᱟᱜ ᱨᱟᱱᱤᱜᱚᱸᱡᱽ ᱥᱩᱨ ᱚᱱᱟ ᱠᱚᱫᱚᱢᱰᱟᱸᱜᱟ ᱟᱛᱳ ᱛᱮ ᱪᱟᱞᱟᱣ ᱦᱩᱭ ᱵᱚᱱᱟ, ᱪᱮᱫ ᱪᱤᱠᱟᱹᱣ ᱠᱟᱱᱟ ᱚᱱᱟ ᱵᱟᱲᱟᱭ ᱞᱟᱹᱜᱤᱫ ᱛᱮ᱾ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱨᱟᱱᱤᱜᱚᱸᱡᱽ ᱥᱩᱨ ᱠᱚᱫᱚᱢᱰᱟᱸᱜᱟ ᱟᱛᱳ ᱨᱮ ᱱᱚᱣᱟ ᱦᱩᱞ ᱦᱩᱞᱥᱟᱹᱭᱟᱱᱟᱜ ᱜᱷᱚᱴᱚᱱᱟ ᱫᱚ ᱜᱷᱚᱴᱟᱣ ᱟᱠᱟᱱᱟ 22ᱥᱮ ᱟᱜᱚᱥᱴ 2021 ᱦᱤᱞᱳᱜ᱾ ᱱᱚᱣᱟ ᱦᱩᱞ ᱰᱚᱜᱚᱨ ᱯᱟᱥᱱᱟᱣ ᱥᱟᱶ ᱥᱟᱶᱛᱮ ᱥᱟᱱᱛᱟᱲ ᱦᱚᱯᱚᱱ ᱠᱚ ᱪᱮᱴᱷᱟ ᱧᱚᱜ ᱮᱱ, ᱠᱮᱴᱮᱡ ᱮᱱ ᱧᱚᱜ ᱞᱮᱠᱟ ᱠᱚ ᱟᱹᱭᱠᱟᱹᱣ ᱟᱠᱟᱫᱟ᱾ ᱟᱹᱫᱤᱵᱟᱹᱥᱤ ᱠᱚ ᱚᱛ ᱦᱟᱥᱟ, ᱫᱟᱹᱭ ᱢᱟᱹᱭ ᱛᱟᱠᱚᱣᱟᱜ, ᱵᱤᱴᱤ ᱛᱟᱠᱚᱣᱟᱜ ᱥᱚᱨᱚᱢ ᱵᱷᱚᱨᱚᱢ ᱵᱟᱧᱪᱟᱣ ᱞᱟᱹᱜᱤᱫ ᱠᱤ ᱱᱚᱣᱟ ᱦᱚᱨ ᱛᱟᱭᱚᱢ ᱫᱚ ᱱᱚᱝᱠᱟᱱ ᱦᱚᱨᱟ ᱜᱮ ᱥᱟᱵ ᱦᱩᱭᱩᱜ ᱛᱟᱠᱚᱣᱟ ᱥᱮ ᱪᱮᱫ ᱪᱤᱠᱟᱹ ᱦᱩᱭᱩᱜᱼᱟ? ᱥᱟᱱᱛᱟᱲ ᱠᱚᱣᱟᱜ ᱫᱷᱚᱨᱚᱢ ᱛᱷᱟᱱ, ᱵᱚᱸᱜᱟ ᱛᱷᱟᱱ, ᱡᱟᱦᱮᱨ ᱛᱷᱟᱱ ᱨᱩᱠᱷᱤᱭᱟᱹ ᱨᱮᱱᱟᱜ ᱦᱚᱨᱟ ᱫᱚ ᱪᱮᱫ ᱱᱚᱝᱠᱟ ᱜᱮ ᱦᱩᱭ ᱞᱮᱠ ᱠᱟᱱᱟ? ᱨᱟᱱᱤᱜᱚᱸᱡᱽ ᱛᱷᱟᱱᱟ ᱨᱮ ᱚᱞ ᱠᱟᱛᱮ ᱠᱚ ᱵᱟᱲᱟᱭ ᱦᱚᱪᱚ ᱠᱟᱫᱟ ᱚᱱᱟ ᱟᱛᱳ ᱨᱮᱱ ᱥᱟᱱᱛᱟᱲ ᱦᱚᱯᱚᱱ ᱠᱚ, ᱟᱨ ᱠᱚ ᱫᱟᱹᱵᱤ ᱠᱟᱫᱟ ᱟᱹᱫᱤᱵᱟᱹᱥᱤ ᱥᱟᱱᱛᱟᱲ ᱠᱚᱣᱟᱜ ᱚᱛ ᱦᱟᱥᱟ ᱟᱞᱚ ᱜᱮ ᱟᱹᱠᱷᱨᱤᱧᱚᱜ ᱢᱟ, ᱞᱟᱦᱟᱛᱮ ᱚᱠᱟ ᱞᱮᱠᱟ ᱠᱚ ᱵᱮᱵᱚᱦᱟᱨ ᱠᱟᱫᱟ ᱴᱷᱤᱠ ᱚᱱᱠᱟ ᱜᱮ ᱵᱮᱵᱚᱦᱟᱨ ᱦᱩᱭᱩᱜ ᱢᱟ᱾ ᱵᱟᱰᱟᱭ ᱠᱟᱱᱟ ᱛᱷᱟᱱᱟ ᱯᱩᱞᱤᱥ ᱯᱨᱚᱥᱟᱥᱚᱱ ᱦᱚᱸ ᱚᱱᱟ ᱜᱮᱠᱚ ᱠᱷᱚᱡᱽ ᱠᱟᱱᱟ᱾ 23ᱥᱮ ᱟᱜᱚᱥᱴ 2021 ᱢᱟᱹᱦᱤᱛ ᱦᱤᱞᱳᱜ ᱨᱟᱱᱤᱜᱚᱸᱡᱽ ᱛᱷᱟᱱᱟ ᱯᱩᱞᱤᱥ ᱯᱨᱚᱥᱟᱥᱚᱱ, BLRO ᱦᱟᱹᱡᱤᱨ ᱛᱟᱦᱮᱸ ᱠᱟᱛᱮ ᱚᱱᱟ ᱡᱟᱭᱜᱟ ᱢᱟᱯ ᱦᱩᱭ ᱠᱟᱱᱟ᱾ ᱫᱟᱹᱲ ᱥᱩᱨ ᱟᱠᱟᱱᱟ ᱠᱚ ᱚᱱᱟ ᱠᱚ ᱧᱮᱞ ᱥᱟᱸᱜᱮ ᱞᱟᱹᱜᱤᱫ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱞᱮᱠᱟᱱ ᱥᱟᱸᱜᱮ ᱜᱟᱶᱛᱟ ᱠᱚ, ᱥᱟᱸᱜᱮ ᱥᱩᱥᱟᱹᱨᱤᱭᱟᱹ ᱠᱚ, ᱥᱟᱸᱜᱮ ᱥᱟᱱᱛᱟᱲ ᱵᱚᱭᱦᱟ ᱠᱚ᱾ ᱨᱟᱱᱤᱜᱚᱸᱡᱽ ᱠᱷᱚᱱ ᱟᱵᱚᱨᱮᱱ ᱥᱟᱹᱜᱩᱱ ᱠᱷᱚᱵᱚᱨᱤᱭᱟᱹ ᱥᱩᱠᱩ ᱢᱩᱨᱢᱩ ᱪᱮᱫ ᱠᱚᱭ ᱛᱚᱞᱟᱥ ᱟᱹᱜᱩ ᱟᱠᱟᱫ ᱵᱚᱱᱟ, ᱚᱱᱟ ᱠᱚᱜᱮ ᱵᱚᱱ ᱧᱮᱞ ᱜᱚᱫ ᱞᱮᱜᱮ, ᱟᱸᱡᱚᱢ ᱜᱚᱫ ᱞᱮᱜᱮ᱾ ᱟᱵᱚ ᱥᱟᱱᱛᱟᱲ ᱟᱯᱮ ᱛᱟᱭᱱᱚᱢ ᱨᱮ ᱢᱮᱱᱟᱜ ᱠᱚᱣᱟ, ᱟᱞᱮ ᱦᱚᱸ ᱟᱯᱮ ᱛᱟᱭᱱᱚᱢ ᱨᱮ ᱢᱮᱱᱟᱜ ᱞᱮᱭᱟ᱾ ᱦᱤᱡᱩᱜ ᱠᱟᱱ ᱫᱤᱱ ᱨᱮ ᱱᱚᱰᱮᱱᱟᱜ ᱡᱟᱭᱜᱟ ᱤᱫᱤ ᱠᱟᱛᱮ ᱥᱮ ᱡᱟᱦᱟᱸ ᱞᱮᱠᱟᱱᱟᱜ ᱜᱮ ᱟᱴᱠᱟᱴᱚᱬᱮ ᱛᱟᱦᱮᱱ, ᱛᱚ ᱡᱩᱫᱤ ᱟᱯᱮ ᱯᱮ ᱢᱚᱱᱮ ᱟᱞᱮᱭᱟᱜ ᱜᱚᱲᱚ ᱥᱚᱯᱚᱦᱚᱫ ᱨᱮᱱᱟᱜ, ᱟᱞᱮ ᱟᱯᱮ ᱜᱚᱲᱚ ᱥᱚᱯᱚᱦᱚᱫ ᱮᱢᱚᱜ ᱞᱟᱹᱜᱤᱫ ᱯᱨᱚᱥᱛᱩᱛ ᱢᱮᱱᱟᱜ ᱞᱮᱭᱟ᱾ ᱮᱵᱚᱝ ᱱᱚᱣᱟ ᱟᱵᱚ ᱵᱚᱱ ᱪᱮᱥᱴᱟᱭ ᱢᱟ, ᱡᱮᱦᱮᱛᱩ ᱡᱟᱭᱜᱟ ᱨᱮᱱᱟᱜ ᱤᱥᱩ ᱱᱚᱝᱠᱟᱱ ᱤᱥᱩ ᱠᱟᱱᱟ ᱮᱵᱚᱝ ᱢᱤᱫᱴᱮᱡ ᱡᱟᱭᱜᱟ ᱨᱮᱱᱟᱜ ᱤᱥᱩ ᱵᱟᱝ ᱠᱟᱱᱟ ᱱᱚᱣᱟ᱾ ᱛᱚ ᱚᱱᱟᱛᱮ ᱟᱵᱚ ᱪᱮᱫ ᱞᱮᱠᱟ ᱠᱟᱛᱮ ᱛᱟᱞᱢᱮᱞ ᱵᱮᱱᱟᱣ ᱠᱟᱛᱮ ᱯᱨᱚᱛᱛᱮᱠᱴᱤ ᱡᱟᱭᱜᱟ ᱨᱮᱜᱮ ᱡᱟᱦᱟᱸ ᱡᱟᱦᱟᱸ ᱠᱚ ᱡᱟᱭᱜᱟ ᱨᱮ ᱱᱚᱝᱠᱟᱱᱟᱜ ᱥᱚᱢᱚᱥᱥᱟ ᱧᱮᱞ ᱧᱟᱢᱚᱜ ᱠᱟᱱ ᱛᱟᱵᱚᱱᱟ᱾ ᱡᱚᱦᱟᱨ ᱜᱮ᱾ ᱛᱮᱦᱮᱧ ᱱᱚᱰᱮ ᱱᱚᱜᱼᱚᱭ ᱱᱩᱱᱟᱹᱜ ᱜᱟᱱ ᱦᱚᱲ ᱟᱞᱮ ᱞᱮ ᱡᱟᱣᱨᱟ ᱟᱠᱟᱱᱟ ᱟᱨᱠᱤ, ᱨᱟᱱᱤᱥᱮᱨ ᱠᱚᱫᱚᱢᱰᱟঙ্ᱜᱟ, ᱴᱷᱟᱠᱩᱨᱰᱟঙ্ᱜᱟ ᱟᱛᱳ ᱨᱮ, ᱨᱟᱱᱤᱜᱚᱸᱡᱽ ᱛᱷᱟᱱᱟ ᱯᱟᱲᱟᱜ ᱠᱟᱱᱟ, ᱯᱚᱥᱪᱤᱢ ᱵᱚᱨᱫᱷᱚᱢᱟᱱ᱾ ᱛᱤᱦᱤᱧ ᱱᱚᱰᱮ ᱱᱚᱜᱼᱚᱭ ᱡᱮ ᱱᱤᱢᱪᱟ ᱢᱚᱡᱽᱡᱟ ᱴᱷᱟᱠᱩᱨᱰᱟঙ্ᱜᱟ ᱠᱚᱫᱚᱢᱰᱟঙ্ᱜᱟ ᱟᱛᱳ ᱨᱮ ᱱᱚᱰᱮᱱ ᱠᱚ ᱫᱤᱨᱜᱷᱚᱫᱤᱱ ᱫᱷᱚᱨᱮ ᱱᱚᱰᱮ ᱟᱵᱚ ᱥᱟᱱᱛᱟᱲ ᱟᱹᱫᱤᱵᱟᱹᱥᱤ ᱵᱚᱭᱦᱟ ᱮᱵᱚᱝ ᱥᱟᱶᱛᱮ ᱜᱚᱰᱟ ᱠᱷᱚᱱ ᱱᱚᱰᱮ ᱠᱤᱱᱛᱩ ᱢᱮᱱᱟᱜ ᱠᱚ, ᱵᱚᱥᱚᱵᱟᱥ ᱟᱹᱜᱩᱭᱮᱫᱟ ᱠᱚ, ᱡᱟᱦᱟᱸ ᱫᱚ ᱠᱤᱱᱛᱩ ᱱᱚᱰᱮᱱ ᱠᱚ ᱡᱟᱭᱜᱟ ᱱᱩᱠᱩ ᱠᱚ ᱮᱥᱮᱫ ᱮᱫ ᱛᱟᱠᱚᱣᱟ ᱠᱚ, ᱡᱚᱢᱤ ᱢᱟᱯᱷᱤᱭᱟ, ᱠᱤᱪᱷᱩ ᱞᱮᱱᱰ ᱢᱟᱯᱷᱤᱭᱟ ᱡᱚᱢᱤ ᱠᱚ ᱮᱥᱮᱫ ᱮᱫ ᱛᱟᱠᱚᱣᱟ, ᱡᱟᱦᱟᱸ ᱫᱚ ᱡᱟᱦᱮᱨ ᱛᱷᱟᱱ ᱥᱟᱢᱱᱮ ᱨᱮ ᱢᱮᱱᱟᱜᱼᱟ, ᱯᱷᱩᱴᱵᱚᱞ ᱴᱟᱺᱰᱤ ᱢᱮᱱᱟᱜᱼᱟ, ᱡᱟᱦᱟᱸ ᱯᱷᱩᱴᱵᱚᱞ ᱴᱟᱺᱰᱤ ᱨᱮ ᱠᱤᱱᱛᱩ ᱱᱩᱠᱩ ᱱᱟᱹᱴᱩᱣᱟᱹ ᱠᱚ ᱫᱚᱱᱟ, ᱡᱮ ᱠᱳᱱᱳ ᱚᱱᱩᱥᱴᱷᱟᱱ ᱱᱚᱰᱮ ᱦᱩᱭᱩᱜ ᱛᱟᱠᱚᱣᱟ, ᱠᱤ ᱯᱮᱲᱟ ᱫᱟᱨᱟᱢ ᱛᱷᱮᱠᱮ ᱥᱩᱨᱩ ᱠᱚᱨᱮ, ᱱᱟᱹᱴᱩᱣᱟᱹ ᱫᱟᱨᱟᱢ ᱛᱷᱮᱠᱮ ᱥᱩᱨᱩ ᱠᱚᱨᱮ, ᱡᱮ ᱠᱳᱱᱳ ᱡᱟᱛᱨᱟ ᱚᱱᱩᱥᱴᱷᱟᱱ, ᱥᱟᱶᱛᱮ ᱱᱩᱠᱩᱣᱟᱜ ᱡᱮ ᱫᱤᱨᱜᱷᱚᱫᱤᱱ ᱫᱷᱚᱨᱮ ᱡᱟᱦᱟᱸ ᱢᱤᱫᱴᱮᱱ ᱱᱤᱢᱪᱟ ᱵᱟᱸᱫᱷ ᱡᱟᱦᱟᱸ ᱢᱮᱱᱟᱜᱼᱟ, ᱡᱟᱦᱟᱸ ᱱᱚᱣᱟ ᱮᱞᱟᱠᱟ ᱨᱮᱱ ᱥᱟᱱᱟᱢ ᱦᱚᱲ ᱠᱚ ᱵᱟᱲᱟᱭᱟ, ᱚᱱᱟ ᱱᱤᱢᱪᱟ ᱵᱟᱸᱫᱷ ᱦᱚᱸ ᱠᱤᱱᱛᱩ ᱟᱥᱛᱮ ᱟᱥᱛᱮ ᱠᱤᱱᱛᱩ ᱚᱱᱟ ᱪᱟᱞᱟᱜ ᱰᱟᱦᱟᱨ ᱠᱚ ᱮᱥᱮᱫ ᱟᱠᱟᱫ ᱛᱟᱠᱚᱣᱟ ᱡᱮᱥᱤᱵᱤ ᱜᱟᱹᱰᱤ ᱞᱟᱜᱟᱣ ᱠᱟᱛᱮ᱾ ᱮᱵᱚᱝ ᱱᱚᱰᱮ ᱠᱤᱱᱛᱩ ᱢᱟᱱᱮ ᱱᱚᱰᱮ ᱞᱳᱠᱟᱞ ᱨᱮᱱ ᱡᱟᱦᱟᱸᱭ ᱡᱚᱢᱤ ᱢᱟᱯᱷᱤᱭᱟ, ᱱᱩᱠᱩ ᱥᱟᱶ ᱥᱟᱶᱛᱮ ᱠᱤᱱᱛᱩ ᱞᱳᱠᱟᱞ ᱨᱮᱱ ᱠᱤᱱᱛᱩ ᱯᱨᱚᱥᱟᱥᱚᱱ ᱦᱚᱸ ᱠᱤᱱᱛᱩ ᱡᱚᱲᱤᱛᱚ ᱢᱮᱱᱟᱜ ᱠᱚᱣᱟ, ᱟᱞᱮ ᱡᱮᱴᱟ ᱞᱮ ᱚᱱᱩᱢᱟᱱ ᱮᱫᱟ ᱟᱨᱠᱤ᱾ ᱮᱵᱚᱝ ᱱᱚᱰᱮ ᱞᱳᱠᱟᱞ ᱨᱮᱱ ᱡᱟᱦᱟᱸᱭ ᱵᱤᱮᱞᱟᱨ ᱨᱮᱱ ᱡᱟᱦᱟᱸᱭ ᱢᱮᱱᱟᱜ ᱠᱚᱣᱟ ᱟᱨᱠᱤ, ᱱᱩᱠᱩ ᱠᱚ ᱥᱟᱱᱟᱢ ᱠᱤᱱᱛᱩ ᱞᱮᱱᱰ ᱢᱟᱯᱷᱤᱭᱟ ᱠᱚ ᱥᱟᱱᱟᱢ ᱠᱤᱱᱛᱩ ᱱᱩᱠᱩ ᱴᱟᱠᱟ ᱠᱚ ᱮᱢ ᱠᱟᱜ ᱠᱚᱣᱟ, ᱡᱚᱢ ᱠᱟᱜ ᱠᱚᱣᱟ ᱠᱚ᱾ ᱟᱞᱮᱭᱟᱜ ᱡᱮᱴᱟ ᱥᱚᱱᱫᱮᱦᱚ ᱠᱟᱱ ᱛᱟᱞᱮᱭᱟ ᱡᱮ ᱱᱚᱰᱮ ᱰᱤᱮᱢ ᱛᱷᱮᱠᱮ, ᱮᱥᱰᱤᱳ ᱛᱷᱮᱠᱮ, ᱵᱤᱰᱤᱳ ᱛᱷᱮᱠᱮ ᱮᱵᱚᱝ ᱠᱟᱣᱩᱱᱥᱤᱞᱟᱨ ᱛᱷᱮᱠᱮ ᱥᱟᱱᱟᱢ ᱡᱚᱲᱤᱛᱚ ᱢᱮᱱᱟᱜ ᱠᱚᱣᱟ᱾ ᱮᱵᱚᱝ ᱱᱚᱣᱟ ᱠᱤᱱᱛᱩ ᱵᱟᱨ ᱵᱟᱨ ᱠᱤᱱᱛᱩ ᱟᱵᱚ ᱢᱟᱱᱮ ᱱᱚᱣᱟ ᱠᱟᱜᱚᱡᱽ ᱮᱢ ᱦᱩᱭᱩᱜ ᱠᱟᱱᱟ ᱚᱠᱚᱭ ᱵᱤᱨᱳᱫᱷ ᱨᱮ, ᱡᱮ ᱱᱚᱣᱟ ᱠᱟᱹᱢᱤ ᱤᱢᱤᱰᱤᱭᱮᱴᱞᱤ ᱠᱤᱱᱛᱩ ᱟᱯᱮ ᱵᱚᱱᱫᱚᱭ ᱯᱮ, ᱠᱷᱩᱵ ᱛᱟᱲᱟᱛᱟᱲᱤ ᱵᱚᱱᱫᱚᱭ ᱯᱮ᱾ ᱛᱟᱨ ᱥᱟᱛᱷᱮ ᱠᱤᱱᱛᱩ ᱠᱟᱹᱢᱤ ᱵᱚᱱᱫᱚ ᱵᱟᱝ ᱦᱚᱛᱮᱡ ᱛᱮ ᱟᱨ ᱛᱮᱦᱮᱧ ᱠᱤᱱᱛᱩ ᱜᱚᱴᱟ ᱟᱹᱛᱩ ᱨᱮᱱ, ᱜᱚᱴᱟ ᱮᱞᱟᱠᱟ ᱨᱮᱱ ᱦᱚᱲ ᱠᱤᱱᱛᱩ ᱱᱚᱰᱮ ᱠᱚ ᱡᱟᱣᱨᱟ ᱟᱠᱟᱱᱟ᱾ ᱟᱞᱮ ᱠᱤᱱᱛᱩ ᱱᱚᱣᱟ ᱞᱟᱹᱲᱦᱟᱹᱭ ᱞᱮ ᱮᱦᱚᱵ ᱠᱟᱫᱟ᱾ ᱫᱤᱥᱚᱢ ᱨᱮᱱ ᱦᱚᱲ ᱴᱷᱮᱱ ᱠᱤᱱᱛᱩ ᱟᱞᱮ ᱟᱨᱫᱟᱥ ᱛᱟᱞᱮ ᱡᱮ ᱟᱞᱮ এই, কেউ যাবে না এখান থেকে একদম। ᱡᱚᱦᱟᱨ ᱜᱮ᱾ ᱛᱤᱦᱤᱧ ᱜᱟᱯᱟ ᱥᱳᱥᱟᱞ ᱢᱤᱰᱤᱭᱟ ᱠᱚᱨᱮ ᱟᱹᱰᱤ ᱥᱟᱠᱛᱟ ᱜᱮ ᱠᱷᱚᱵᱚᱨ ᱚᱴᱟᱝ ᱵᱟᱲᱟᱭ ᱠᱟᱱᱟ ᱡᱮ ᱯᱚᱪᱷᱤᱢ ᱵᱟᱝᱞᱟ ᱯᱚᱱᱚᱛ ᱨᱮ ᱟᱹᱰᱤᱜᱟᱱ ᱚ-ᱟᱹᱫᱤᱵᱟᱹᱥᱤ ᱠᱚ ᱡᱟᱞ ᱮᱥᱴᱤ ᱥᱟᱨᱴᱤᱯᱷᱤᱠᱮᱴ ᱦᱟᱢᱮᱴ ᱠᱟᱛᱮ ᱪᱟᱹᱠᱨᱤ, ᱠᱚᱞᱮᱡᱽ, ᱤᱭᱩᱱᱤᱵᱷᱟᱨᱥᱤᱴᱤ ᱠᱚᱨᱮ ᱵᱷᱚᱨᱛᱤ ᱟᱨ ᱥᱮ ᱨᱟᱡᱽᱟᱹᱨᱤ ᱵᱟᱪᱷᱱᱟᱣ ᱠᱚᱨᱮ ᱦᱚᱸ ᱯᱨᱚᱠᱨᱤᱛᱚ ᱟᱹᱫᱤᱵᱟᱹᱥᱤ ᱠᱚᱣᱟᱜ ᱥᱟᱝᱵᱤᱫᱷᱟᱱᱤᱠ ᱵᱟᱠᱷᱨᱟ ᱡᱩᱲᱩ ᱨᱮ ᱵᱷᱟᱜᱽ ᱠᱚ ᱵᱟᱹᱭᱥᱟᱹᱣᱮᱫ ᱠᱟᱱᱟ᱾ ᱱᱚᱝᱠᱟᱱ ᱮᱴᱠᱮᱴᱚᱬᱮ ᱡᱟᱸᱜᱮ ᱫᱟᱨᱟᱢ ᱞᱟᱹᱜᱤᱫ ᱢᱮᱱᱫᱚ ᱯᱷᱮᱠ ᱮᱥᱴᱤ ᱵᱤᱨᱩᱫᱽ ᱨᱮ West Bengal Scheduled Tribe Welfare Association ᱩᱱᱫᱷᱩᱢᱮ ᱪᱷᱩᱴᱟᱹᱣ ᱟᱠᱟᱱᱟ᱾ ᱡᱮᱞᱟ ᱠᱤ ᱡᱮᱞᱟ ᱰᱤᱮᱢ, ᱮᱥᱰᱤᱳ, ᱵᱤᱥᱤᱰᱟᱵᱞᱤᱣ, ᱵᱤᱰᱤᱳ ᱮᱢᱟᱱ ᱟᱫᱷᱤᱠᱟᱨᱤᱠ ᱠᱚᱴᱷᱮᱱ ᱯᱷᱮᱠ ᱮᱥᱴᱤ ᱵᱤᱨᱩᱫᱽ ᱨᱮ ᱥᱟᱨᱚᱠ ᱞᱤᱯᱤ ᱮᱢ ᱪᱟᱞ ᱠᱟᱹᱢᱤᱦᱚᱨᱟ ᱥᱚᱝᱜᱚᱴᱷᱚᱱ ᱯᱟᱦᱴᱟ ᱠᱷᱚᱱ ᱞᱮᱛᱟᱲ ᱜᱮ ᱛᱚᱸᱜᱮ ᱟᱠᱟᱱᱟ᱾ ᱚᱱᱠᱟ ᱞᱮᱠᱟᱛᱮ ᱛᱤᱦᱤᱧ, ᱢᱮᱱᱫᱚ 23/8/2021 ᱛᱟᱹᱨᱤᱠᱷ, West Bengal Scheduled Tribe Welfare Association ᱫᱚᱠᱠᱷᱤᱱ ᱫᱤᱱᱟᱡᱽᱯᱩᱨ ᱡᱮᱞᱟ ᱠᱚᱢᱤᱴᱤ ᱯᱟᱦᱴᱟ ᱠᱷᱚᱱ ᱫᱚᱠᱠᱷᱤᱱ ᱫᱤᱱᱟᱡᱽᱯᱩᱨ ᱡᱮᱞᱟ DM, SDO, PO ᱠᱟᱢ ᱚᱯᱷᱤᱥᱟᱨ ᱴᱷᱮᱱ ᱯᱷᱮᱠ ST ᱵᱤᱨᱩᱫᱽ ᱨᱮ ᱥᱢᱟᱨᱚᱠ ᱞᱤᱯᱤ ᱠᱚ ᱮᱢ ᱪᱟᱞ ᱠᱮᱫᱟ᱾ ᱱᱚᱰᱮ ᱥᱮᱴᱮᱨ ᱠᱚ ᱛᱟᱦᱮᱸ ᱠᱟᱱᱟ ᱢᱟᱱᱚᱛᱤᱭᱟᱹ ᱥᱚᱨᱚᱞᱟ ᱢᱟᱨᱰᱤ, ᱨᱚᱢᱮᱥ ᱠᱤᱥᱠᱩ, ᱥᱮᱱᱴᱨᱟᱞ ᱮᱰᱦᱚᱠ ᱠᱚᱢᱤᱴᱤ ᱢᱮᱢᱵᱟᱨ, ᱵᱮᱞᱤ ᱢᱟᱨᱰᱤ, ᱫᱩᱞᱟᱞ ᱥᱚᱨᱮᱱ, ᱥᱩᱵᱷᱟᱥ ᱵᱟᱥᱠᱮ, ᱨᱚᱵᱤᱱᱫᱨᱚᱱᱟᱛᱷ ᱢᱩᱨᱢᱩ, ᱵᱷᱟᱵᱮᱥ ᱢᱩᱨᱢᱩ, ᱨᱚᱵᱤᱱ ᱢᱩᱨᱢᱩ, ᱥᱤᱫᱟᱱ ᱢᱩᱨᱢᱩ, ᱥᱤᱵᱞᱟᱞ ᱢᱟᱨᱰᱤ, ᱥᱚᱱᱟᱛᱚᱱ ᱦᱮᱢᱵᱨᱚᱢ, ᱢᱤᱱᱩ ᱠᱤᱥᱠᱩ, ᱨᱚᱛᱚᱱ ᱢᱩᱨᱢᱩ, ᱨᱟᱡᱽᱠᱩᱢᱟᱨ ᱴᱩᱰᱩ ᱟᱨᱦᱚᱸ ᱟᱭᱢᱟ ᱠᱟᱹᱢᱤᱭᱟᱹ ᱠᱚ᱾ ᱵᱤᱥᱮᱥ ᱥᱩᱛᱨᱚ ᱠᱷᱚᱱ ᱵᱟᱰᱟᱭ ᱟᱠᱟᱱᱟ ᱡᱮ ᱜᱟᱯᱟ, ᱢᱮᱱᱫᱚ 24/8/2021, ᱩᱛᱛᱚᱨ ᱫᱤᱱᱟᱡᱽᱯᱩᱨ ᱡᱮᱞᱟ ᱨᱮᱦᱚᱸ ᱱᱚᱣᱟ ᱠᱟᱹᱢᱤᱦᱚᱨᱟ ᱥᱟᱯᱲᱟᱣ ᱟᱠᱟᱱᱟ ᱢᱮᱱᱛᱮ᱾ পশ্চিমবঙ্গ আদিবাসী কল্যাণ সমিতির পক্ষ থেকে সিআই, এসডিও, পিও এইসব সাহেবদেরকে আমরা এই ভুয়ো এসটি সার্টিফিকেট যাতে প্রদান করা বন্ধ করা হয়, সেই জন্য আমরা মেমোরান্ডাম তাদেরকে জমা করব। আমাদের এসটি ছেলে মেয়েদের এমনিতে লেখাপড়ার অনগ্রসরতা বিভিন্ন কারণে আছে এবং এই যে ভুয়ো এসটি সার্টিফিকেট, বিশেষ করে মণ্ডল, চ্যাটার্জি, ব্যানার্জি, সাহা, এরা তো উন্নত বা অগ্রসর জাতি। এরা যদি আমাদের এসটি সার্টিফিকেট অর্থের জোরে আদায় করে নেয়, তাহলে আগামী দিনে এসটি ছাত্রছাত্রীদের চাকরি দুয়ার বন্ধ হয়ে যাবে। তাদের আবার সেই মাঠের মজুর এবং কলের শ্রমিক হিসেবে আবার যুগের শুরুতেই যেরকম করে চলছিল এই আদিম জাতি আদিবাসী, তাদের একই অবস্থা চলবে। সেই জন্য আমরা পশ্চিমবঙ্গ আদিবাসী কল্যাণ সমিতির পক্ষ থেকে এই ডিএম, পিও, এসডিও এই সব সাহেবদেরকে আমরা মেমোরান্ডাম জমা দেব, যাতে করে এই ভুয়ো সার্টিফিকেট প্রদান করা অবিলম্বে বন্ধ করা হয়। ᱵᱮᱥ, ᱴᱷᱤᱠ ᱜᱮᱭᱟ᱾ ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ ᱟᱨ ᱥᱟᱱᱟᱢ ᱠᱚᱴᱷᱮᱱ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾